ᱥᱟᱱᱟᱢ ᱠᱚ ᱡᱚᱦᱟᱨ ᱜᱮ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱟᱛᱟᱝ ᱫᱟᱨᱟᱢᱮᱫ ᱯᱮ ᱠᱟᱱᱟ᱾ ᱛᱚᱵᱮ ᱟᱨ ᱵᱚᱪᱷᱚᱨ ᱠᱚ ᱞᱮᱠᱟᱜᱮ BBC ᱞᱟᱛᱟᱨ ᱨᱮ ᱢᱮᱱᱟᱜ ᱢᱤᱢᱤᱫ ᱢᱟᱱᱰᱤ ᱨᱮᱱ ᱠᱚᱫᱚ CF ᱟᱨ CDP programme ᱟᱹᱰᱤ ᱢᱚᱡᱽ ᱛᱮᱠᱚ ᱢᱟᱱᱟᱣ ᱠᱮᱫᱟ᱾ ᱚᱠᱟ ᱫᱚ ᱥᱠᱩᱞ ᱵᱚᱱᱫᱚ ᱚᱠᱛᱮ ᱨᱮ, ᱜᱚᱨᱚᱢ ᱵᱚᱱᱫᱚ ᱚᱠᱛᱮ ᱨᱮ, ᱢᱟᱱᱮ ᱜᱤᱫᱽᱨᱟᱹ ᱠᱚ ᱦᱟᱱᱛᱮ ᱱᱟᱛᱮ ᱟᱹᱞᱛᱩ ᱯᱷᱟᱹᱞᱛᱩ ᱠᱚ ᱫᱟᱬᱟᱱ, ᱚᱱᱟ ᱤᱭᱟᱹᱛᱮ ᱱᱚᱣᱟ ᱯᱨᱳᱜᱨᱟᱢ ᱠᱚ ᱦᱩᱭ ᱦᱚᱪᱚᱭᱮᱫ ᱠᱟᱱᱟ, ᱥᱮ ᱴᱨᱮᱱᱤᱝ ᱢᱤᱫ ᱵᱟᱨ ᱥᱤᱠᱷᱟᱹᱣᱱᱟ ᱠᱚ ᱮᱢᱟ ᱠᱚ ᱠᱟᱱᱟ᱾ ᱟᱨ ᱱᱚᱣᱟ ᱴᱨᱮᱱᱤᱝ ᱨᱮ ᱟᱹᱰᱤ ᱡᱟᱠ ᱡᱚᱢᱚᱠ ᱛᱮᱜᱮ ᱦᱩᱭ ᱯᱟᱨᱚᱢᱮᱱᱟ᱾ ᱟᱨ ᱡᱤᱥᱟᱭᱮᱞ ᱦᱚᱸ ᱢᱟᱱᱮ ᱱᱚᱣᱟ CDP training ᱨᱮᱧ ᱠᱩᱞ ᱞᱮᱫᱮᱭᱟ᱾ CF ᱨᱮᱫᱚ ᱵᱟᱹᱧ ᱠᱩᱞ ᱞᱮᱫᱮᱭᱟ, ᱠᱟᱨᱚᱱ CF ᱨᱮᱭᱟᱜ ᱫᱚ ᱛᱷᱚᱲᱟ ᱦᱟᱨᱰ ᱧᱚᱜ ᱜᱮᱭᱟ, ᱟᱨ ᱚᱱᱟᱛᱮ CDP ᱨᱮᱧ ᱠᱩᱞ ᱠᱮᱫᱮᱭᱟ᱾ ᱮᱴᱟᱜᱟᱜ ᱪᱮᱫ ᱦᱚᱸ ᱵᱟᱭ ᱫᱟᱲᱮᱭᱟᱫ ᱨᱮᱦᱚᱸ, ᱮᱱᱦᱚᱸ ᱱᱚᱜᱼᱚ ᱱᱚᱣᱟ ᱠᱤᱛᱟᱹᱵ ᱢᱮᱱᱟᱜ, ᱵᱨᱤᱫᱷᱤ ᱯᱚᱣᱟ ᱟᱨᱚ ᱥᱳᱣᱟ, ᱱᱚᱜᱼᱚ ᱱᱚᱣᱟ ᱠᱤᱛᱟᱹᱵ ᱨᱮᱭᱟᱜ ᱱᱚᱣᱟ ᱠᱟᱞᱟᱨ ᱞᱟᱜᱟᱣ ᱛᱷᱚᱲᱟ ᱜᱟᱱᱮ ᱩᱨ ᱠᱮᱫᱟ, ᱢᱟᱱᱮ ᱛᱷᱚᱲᱟ ᱜᱟᱱ ᱦᱩᱭᱮᱱ ᱛᱟᱭᱟ᱾ ᱱᱚᱜᱼᱚ ᱱᱚᱣᱟ ᱠᱚᱨᱮ ᱠᱟᱞᱟᱨ ᱞᱟᱜᱟᱣ, ᱯᱤᱠᱪᱟᱨ ᱟᱸᱠᱟ ᱠᱚ ᱱᱚᱜᱼᱚᱭ ᱯᱮ ᱧᱮᱞ ᱮᱫᱟ, ᱱᱚᱣᱟ ᱠᱚᱨᱮ ᱠᱟᱞᱟᱨ ᱠᱮᱫᱟ᱾ ᱟᱨ ᱚᱱᱠᱟ ᱵᱚᱱ ᱧᱮᱞᱮᱫ ᱠᱟᱱᱟ, ᱱᱚᱜᱼᱚ ᱱᱚᱣᱟ ᱠᱚ ᱟᱹᱰᱤ ᱩᱛᱟᱹᱨ ᱢᱟᱱᱮ ᱚᱱᱠᱟ ᱜᱮ ᱠᱟᱞᱟᱨ ᱠᱮᱫᱟ᱾ ᱟᱨ ᱱᱚᱣᱟ ᱠᱟᱞᱟᱨ ᱞᱟᱜᱟᱣ ᱠᱟᱛᱮᱫ ᱱᱚᱛᱮ ᱦᱚᱸᱵᱚᱱ ᱧᱮᱞᱟ, ᱟᱭᱢᱟ ᱠᱟᱞᱟᱨ ᱠᱟᱫᱟᱭ, ᱢᱟᱱᱮ ᱟᱭᱢᱟ ᱜᱮ ᱢᱮᱱᱟᱜᱼᱟ᱾ ᱱᱚᱜᱼᱚᱭ ᱯᱮ ᱧᱮᱞ ᱮᱫᱟ, ᱱᱚᱜᱼᱚᱭ ᱧᱮᱞ ᱤᱫᱤ ᱦᱚᱪᱚᱭᱮᱫ ᱵᱚᱱ ᱠᱟᱱᱟ᱾ ᱱᱚᱜᱼᱚ ᱱᱚᱣᱟ ᱠᱚ ᱢᱟᱱᱮ ᱢᱤᱫ ᱵᱟᱨ ᱯᱷᱤᱞᱟᱯ ᱦᱩᱭ ᱠᱟᱱᱟ, ᱚᱱᱟ ᱠᱚ ᱟᱹᱰᱤ ᱢᱚᱡᱽ ᱢᱚᱡᱽ ᱮ ᱠᱟᱞᱟᱨ ᱠᱮᱫᱟ᱾ ᱟᱨ ᱱᱚᱣᱟ ᱠᱟᱞᱟᱨ ᱨᱮ ᱢᱚᱡᱽ ᱦᱩᱭᱮᱱ ᱛᱟᱭᱟ᱾ ᱟᱨ ᱱᱚᱣᱟ ᱠᱟᱞᱟᱨ ᱞᱟᱜᱟᱣ ᱨᱮ ᱥᱮ ᱱᱚᱣᱟ ᱨᱚᱝ ᱵᱮᱱᱟᱣ ᱞᱟᱜᱟᱣ ᱨᱮ ᱥᱮ ᱱᱚᱣᱟ ᱠᱚ ᱟᱸᱠᱟ ᱨᱮ ᱢᱟᱱᱮ ᱱᱟᱢᱵᱟᱨ ᱛᱟᱦᱮᱸ ᱠᱟᱱᱟ, ᱛᱤᱱᱟᱹᱜ ᱱᱟᱢᱵᱟᱨ ᱛᱟᱦᱮᱸ ᱠᱟᱱᱟ? 20 ᱱᱟᱢᱵᱟᱨ ᱛᱟᱦᱮᱸ ᱠᱟᱱᱟ᱾ ᱟᱨ 20 ᱨᱮ 20 ᱜᱮ ᱧᱟᱢ ᱠᱮᱫᱟ᱾ ᱱᱚᱜᱼᱚᱭ ᱯᱮ ᱧᱮᱞ ᱮᱫᱟ, 20 ᱜᱮ ᱧᱟᱢ ᱠᱮᱫᱟ᱾ ᱟᱨ ᱚᱱᱟᱭ ᱧᱟᱢ ᱠᱮᱫ ᱥᱮᱡ ᱛᱮ ᱢᱟᱱᱮ CDP ᱥᱮᱡ ᱠᱷᱚᱱ ᱥᱮ CDP programme committee ᱥᱮᱡ ᱠᱷᱚᱱ, ᱟᱨ ᱱᱚᱣᱟ CDP programme ᱨᱮ ᱱᱚᱣᱟ ᱠᱟᱞᱟᱨ ᱞᱟᱜᱟᱣ ᱨᱮ ᱟᱹᱰᱤ ᱢᱚᱡᱽ ᱦᱩᱭᱮᱱ ᱛᱟᱭ, ᱟᱨ ᱚᱱᱟ ᱤᱭᱟᱹᱛᱮ ᱱᱩᱭ ᱫᱚ ᱯᱨᱮᱡᱮᱱᱴ ᱮ ᱧᱟᱢ ᱠᱮᱫᱟ, ᱥᱮ ᱚᱱᱟ ᱯᱨᱟᱭᱤᱡᱽ ᱮ ᱧᱟᱢ ᱠᱮᱫᱟ᱾ ᱟᱨ ᱚᱱᱟ ᱯᱨᱟᱭᱤᱡᱽ ᱫᱚ ᱦᱩᱭᱩᱜ ᱠᱟᱱ ᱛᱟᱭᱟ ᱪᱮᱫ? ᱪᱮᱫ ᱮᱢ ᱧᱟᱢ ᱠᱮᱫᱟ ᱭᱟ? ᱦᱮᱸ, ᱵᱩᱦᱤ ᱟᱨ ᱨᱚᱠᱚᱢ᱾ ᱱᱚᱜᱼᱚᱭ ᱯᱮ ᱧᱮᱞ ᱮᱫᱟ ᱵᱩᱦᱤ, ᱱᱚᱜᱼᱚ ᱱᱚᱣᱟ ᱵᱩᱦᱤᱭ ᱧᱟᱢ ᱠᱮᱫᱟ᱾ ᱟᱨ ᱠᱚᱞᱚᱢ ᱫᱚ ᱚᱠᱚᱨ? ᱦᱚᱸᱜᱼᱚ ᱱᱚᱣᱟ ᱠᱚᱞᱚᱢᱮ ᱧᱟᱢ ᱠᱮᱫᱟ᱾ ᱟᱨ ᱚᱱᱟ ᱥᱟᱶ ᱥᱟᱶ ᱛᱮᱠᱚ ᱮᱢᱟ ᱫᱮᱭᱟ ᱱᱚᱣᱟ ᱥᱟᱨᱴᱤᱯᱷᱤᱠᱮᱴ, ᱱᱩᱭ ᱡᱮ ᱱᱚᱣᱟ ᱠᱳᱨᱥ ᱮ ᱯᱩᱨᱟᱹᱣ ᱠᱮᱫᱟ ᱟᱨ ᱱᱚᱣᱟ ᱠᱳᱨᱥ ᱯᱩᱨᱟᱹᱣ ᱠᱟᱛᱮ, ᱢᱟᱱᱮ ᱥᱟᱨᱴᱤᱯᱷᱤᱠᱮᱴ ᱠᱚ ᱮᱢᱟ ᱫᱮᱭᱟ᱾ ᱱᱚᱜᱼᱚᱭ ᱯᱮ ᱧᱮᱞ ᱮᱫᱟ ᱥᱟᱨᱴᱤᱯᱷᱤᱠᱮᱴ, ᱥᱟᱨᱴᱤᱯᱷᱤᱠᱮᱴ ᱦᱚᱸᱭ ᱧᱟᱢ ᱠᱮᱫᱟ᱾ ᱱᱚᱜᱼᱚᱭ CDP ᱨᱮᱭᱟᱜ ᱥᱟᱨᱴᱤᱯᱷᱤᱠᱮᱴ, ᱱᱚᱜᱼᱚᱭ ᱧᱩᱛᱩᱢ ᱛᱟᱭ ᱟᱨ ᱡᱚᱛᱚ ᱤᱭᱟᱹ, ᱟᱨ ᱱᱚᱣᱟ ᱥᱟᱨᱴᱤᱯᱷᱤᱠᱮᱴ ᱠᱚᱱᱟᱱ ᱠᱷᱚᱱᱮ ᱧᱟᱢ ᱠᱮᱫᱟ᱾ ᱟᱫᱚ ᱫᱩᱞᱟᱹᱲᱤᱭᱟᱹ ᱜᱚᱜᱚ ᱵᱟᱵᱟ ᱠᱚ ᱥᱮ ᱠᱟᱹᱴᱤᱡ ᱠᱟᱹᱴᱤᱡ ᱜᱤᱫᱽᱨᱟᱹ ᱠᱚᱧ ᱱᱮᱦᱚᱨ ᱟᱵᱚᱱ ᱠᱟᱱᱟ, ᱠᱟᱞᱚᱢᱟᱜ ᱫᱤᱱ ᱨᱮ ᱟᱨᱦᱚᱸ ᱱᱚᱝᱠᱟ ᱜᱮ ᱜᱚᱨᱚᱢ ᱵᱚᱱᱫᱚ ᱚᱠᱛᱮ ᱨᱮ ᱱᱚᱝᱠᱟ ᱜᱮ CDP programme ᱥᱮ CF programme ᱠᱚ ᱦᱩᱭᱩᱜᱼᱟ᱾ ᱟᱨ ᱟᱫᱚᱢ ᱟᱫᱚᱢ ᱡᱟᱭᱜᱟ ᱨᱮᱫᱚ CDP ᱠᱚ ᱢᱟᱱᱟᱣ ᱮᱫᱟ, ᱟᱫᱚᱢ ᱡᱟᱭᱜᱟ ᱨᱮᱫᱚ ᱢᱟᱱᱮ CF᱾ ᱟᱨ ᱱᱚᱣᱟ ᱠᱚ ᱯᱨᱳᱜᱨᱟᱢ ᱠᱚᱨᱮ ᱟᱯᱮ ᱠᱚᱦᱚᱸ ᱥᱮ ᱟᱯᱮ ᱨᱮᱱ ᱜᱤᱫᱽᱨᱟᱹ ᱠᱚᱦᱚᱸ ᱡᱩᱫᱤ ᱯᱮ ᱵᱷᱟᱜᱽ ᱯᱮ ᱦᱟᱛᱟᱣ ᱦᱚᱪᱚ ᱞᱮᱠᱚ ᱠᱷᱟᱱ ᱥᱮ ᱚᱱᱟ ᱠᱚᱨᱮ ᱯᱮ ᱠᱩᱞ ᱞᱮᱠᱚ ᱠᱷᱟᱱ, ᱛᱚᱵᱮ ᱱᱚᱝᱠᱟ ᱜᱮ ᱜᱤᱫᱽᱨᱟᱹ ᱠᱚ ᱦᱟᱱᱛᱮ ᱱᱟᱛᱮ ᱪᱮᱬᱮ ᱴᱩᱴᱤ ᱠᱷᱮᱞᱳᱰ ᱵᱟᱝ ᱠᱟᱛᱮᱫ ᱩᱱᱠᱩ ᱜᱤᱫᱽᱨᱟᱹ ᱢᱤᱫᱴᱮᱱ ᱢᱟᱱᱮ ᱱᱚᱣᱟ ᱜᱚᱨᱚᱢ ᱵᱚᱱᱫᱚ ᱚᱠᱛᱮ ᱨᱮ ᱢᱤᱫᱴᱮᱱ ᱥᱮᱯ ᱨᱮᱠᱚ ᱛᱟᱦᱮᱱ ᱠᱟᱱᱟ ᱯᱷᱟᱞᱛᱩ ᱫᱟᱬᱟᱱ ᱠᱷᱚᱱ᱾ ᱟᱨ ᱚᱱᱟ ᱤᱭᱟᱹ ᱛᱮᱜᱮ ᱱᱚᱣᱟ CF ᱥᱮ CDP programme ᱫᱚ ᱦᱩᱭ ᱦᱚᱪᱚᱭᱮᱫᱟ᱾ ᱛᱚᱵᱮ ᱛᱮᱦᱮᱧᱟᱜ ᱵᱷᱤᱰᱤᱭᱳ ᱱᱮᱰᱮ ᱜᱤᱧ ᱢᱩᱪᱟᱹᱫ ᱠᱮᱫᱟ᱾ ᱢᱟ ᱥᱟᱱᱟᱢ ᱠᱚ ᱡᱚᱦᱟᱨ᱾